ᱫᱩᱱᱤᱭᱟᱹ ᱨᱮᱭᱟᱜ ᱦᱟᱨ ᱠᱚᱱᱟ ᱨᱮ ᱠᱟᱹᱦᱤ ᱱᱚ ᱠᱟᱹᱦᱤ ᱟᱡᱟᱫᱤ ᱟᱨ ᱜᱩᱞᱟᱢᱤ ᱨᱮᱭᱟᱜ ᱠᱟᱛᱷᱟ ᱦᱟᱢᱮᱥᱟ ᱨᱟᱠᱟᱵ ᱠᱟᱱᱟ᱾ ᱢᱟᱱ ᱟᱨ ᱥᱚᱢᱢᱟᱱ ᱨᱮᱭᱟᱜ ᱠᱟᱛᱷᱟ ᱦᱟᱢᱮᱥᱟ ᱨᱟᱠᱟᱵ ᱠᱟᱱᱟ᱾ ᱱᱟᱜᱟᱢ ᱨᱮ ᱴᱷᱟᱶ ᱧᱟᱢ ᱟᱨ ᱱᱟᱜᱟᱢ ᱨᱮᱭᱟᱜ ᱥᱟᱠᱟᱢ ᱛᱮ ᱞᱚᱴᱚᱢ ᱟᱠᱟᱱ ᱠᱟᱛᱷᱟ ᱦᱟᱢᱮᱥᱟ ᱨᱟᱠᱟᱵ ᱟᱠᱟᱱᱟ᱾ ᱯᱩᱨᱮ ᱫᱤᱥᱚᱢ ᱨᱮ ᱧᱮᱞ ᱞᱮᱠᱷᱟᱱ ᱱᱤᱭᱟᱹ ᱜᱮ ᱵᱚᱫᱚᱥᱛᱩᱨ ᱦᱟᱞᱚᱛ ᱛᱟᱦᱮᱱ ᱠᱟᱱᱟ᱾ ᱡᱚᱦᱟᱨ, ᱤᱧ ᱢᱟᱱᱪᱟᱱ ᱦᱟᱸᱥᱫᱟ ᱢᱟᱯᱟᱱᱡᱤ ᱟᱨ ᱢᱟᱱᱪᱟᱱ ᱦᱟᱸᱥᱫᱟ ᱢᱟᱯᱟᱱᱡᱤ ᱤᱭᱩᱴᱤᱭᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱠᱮᱞᱮᱱᱰᱟᱨ ᱨᱮᱭᱟᱜ ᱯᱷᱮᱵᱽᱨᱩᱣᱟᱨᱤ ᱢᱟᱹᱦᱱᱟᱹ ᱟᱨ ᱯᱷᱮᱵᱽᱨᱩᱣᱟᱨᱤ ᱨᱮᱭᱟᱜ 11 ᱛᱟᱹᱨᱤᱠᱷ ᱵᱟᱵᱟ ᱛᱤᱞᱠᱟ ᱢᱟᱹᱡᱷᱤ ᱭᱟᱜ ᱡᱚᱱᱚᱢ ᱢᱟᱦᱟ᱾ ᱵᱟᱵᱟ ᱛᱤᱞᱠᱟ ᱢᱟᱹᱡᱷᱤ ᱫᱚ ᱢᱩᱨᱢᱩ ᱯᱟᱹᱨᱤᱥ ᱨᱮᱱᱮ ᱛᱟᱦᱮᱸ ᱠᱟᱱᱟ᱾ ᱵᱟᱵᱟ ᱛᱤᱞᱠᱟ ᱢᱟᱹᱡᱷᱤ ᱨᱮᱱ ᱵᱟᱵᱟ ᱫᱚ ᱢᱟᱱᱚᱛᱟᱱ ᱥᱩᱱᱫᱚᱨ ᱢᱟᱹᱡᱷᱤ, ᱤᱝᱨᱮᱡᱽ ᱥᱩᱱᱫᱨᱟ ᱢᱟᱹᱡᱷᱤ ᱠᱚ ᱦᱚᱦᱚᱣᱟᱭ ᱠᱟᱱ ᱛᱟᱦᱮᱱᱟ᱾ ᱛᱮᱦᱮᱧ ᱩᱱᱤ ᱵᱤᱨ ᱵᱟᱱᱴᱟᱣᱟᱜ ᱡᱚᱱᱚᱢ ᱢᱟᱦᱟ ᱚᱠᱛᱮ ᱨᱮ ᱟᱯᱮ ᱢᱤᱫ ᱵᱟᱨ ᱠᱟᱛᱷᱟᱧ ᱵᱟᱲᱟᱭ ᱦᱚᱪᱚ ᱵᱚᱱᱟ᱾ ᱢᱮᱱ ᱠᱟᱜ ᱠᱚ, ᱵᱷᱟᱨᱚᱛ ᱨᱮᱭᱟᱜ ᱪᱳᱣᱛᱷᱤᱭᱟᱹ ᱥᱛᱚᱢᱵᱷ ᱫᱚ ᱢᱤᱰᱤᱭᱟ ᱠᱟᱱᱟ᱾ ᱟᱨ ᱢᱤᱰᱤᱭᱟ ᱨᱮ ᱟᱢ ᱛᱤᱱᱟᱹᱜ ᱦᱟᱭᱞᱟᱭᱤᱴ ᱢᱮᱭᱟ, ᱯᱟᱹᱦᱤᱞ ᱤᱛᱤᱦᱟᱥ ᱨᱮ ᱴᱷᱟᱶ ᱢᱟ ᱚᱱᱟ ᱜᱮ ᱦᱩᱭᱩᱜ ᱠᱟᱱᱟ᱾ 11 ᱛᱟᱹᱨᱤᱠᱷ ᱥᱮᱛᱟᱜ ᱨᱮ ᱯᱚᱛᱨᱤᱠᱟ ᱨᱮ ᱛᱷᱚᱲᱟᱧ ᱚᱣᱞᱳᱠᱚᱱ ᱠᱮᱫᱟ, ᱡᱷᱟᱲᱠᱷᱚᱸᱰ ᱥᱚᱝᱥᱠᱚᱨᱚᱱ ᱨᱮ, ᱛᱚ ᱛᱤᱞᱠᱟ ᱢᱟᱹᱡᱷᱤᱭᱟᱜ ᱱᱟᱢᱚ ᱱᱤᱥᱟᱱ ᱵᱟᱝ ᱛᱟᱦᱮᱸ ᱠᱟᱱᱟ 11 ᱛᱟᱹᱨᱤᱠᱷ ᱯᱮᱯᱟᱨ ᱨᱮ᱾ ᱞᱟᱜᱽᱵᱷᱟᱜᱽ ᱵᱤᱦᱟᱨ ᱨᱮᱭᱟᱜ ᱵᱷᱟᱜᱚᱞᱯᱩᱨ ᱨᱮ ᱡᱟᱦᱟᱸ ᱡᱚᱱᱚᱢ ᱢᱟᱦᱟ ᱛᱟᱦᱮᱸ ᱠᱟᱱᱟ, ᱦᱟᱞᱟᱝᱠᱤ ᱯᱮᱯᱟᱨ ᱧᱮᱞ ᱨᱮᱭᱟᱜ ᱚᱣᱥᱚᱨ ᱵᱟᱹᱧ ᱧᱟᱢ ᱞᱮᱫᱟ᱾ ᱞᱟᱜᱽᱵᱷᱟᱜᱽ ᱱᱤᱭᱟᱹ ᱜᱮ ᱦᱟᱞᱚᱛ ᱢᱮᱱᱟᱜᱼᱟ ᱵᱤᱦᱟᱨ ᱨᱮᱭᱟᱜ ᱯᱮᱯᱟᱨ ᱯᱚᱛᱨᱤᱠᱟ ᱨᱮᱦᱚᱸ, ᱢᱤᱰᱤᱭᱟ ᱨᱮᱦᱚᱸ᱾ ᱪᱟᱞᱤᱭᱮ, ᱥᱟᱱᱛᱟᱞ ᱮᱠᱥᱯᱨᱮᱥ ᱤᱧ ᱥᱟᱨᱦᱟᱣᱮᱭᱟ, ᱡᱟᱦᱟᱸ ᱫᱚ ᱛᱤᱞᱠᱟ ᱵᱟᱵᱟ ᱡᱚᱭᱚᱱᱛᱤ ᱞᱟᱹᱜᱤᱫ ᱢᱤᱫ ᱯᱚᱨᱤᱥᱤᱥᱴ ᱮ ᱫᱚᱦᱚ ᱟᱠᱟᱫ ᱛᱟᱦᱮᱱᱟ᱾ ᱟᱨ ᱚᱱᱟ ᱯᱚᱨᱤᱥᱤᱥᱴ ᱨᱮᱫᱚ ᱯᱩᱱᱭᱟ ᱴᱷᱟᱶ ᱛᱟᱦᱮᱸ ᱠᱟᱱᱟ, ᱯᱩᱱᱭᱟ ᱚᱱᱚᱞᱤᱭᱟᱹᱣᱟᱜ ᱚᱞ ᱥᱚᱫᱚᱨ ᱛᱟᱦᱮᱸ ᱠᱟᱱᱟ᱾ ᱯᱟᱹᱦᱤᱞᱮ ᱦᱩᱭᱩᱜ ᱠᱟᱱᱟ ᱵᱟᱵᱟ ᱛᱤᱞᱠᱟ ᱢᱟᱹᱡᱷᱤ ᱫᱤᱥᱟᱹ ᱨᱩᱣᱟᱹᱲ, ᱚᱞ ᱞᱮᱫᱟᱭ ᱢᱟᱱᱚᱛᱟᱱ ᱥᱭᱟᱢ ᱵᱮᱥᱨᱟ ᱡᱤᱣᱤ ᱨᱟᱲᱮᱡ᱾ ᱟᱹᱰᱤ ᱢᱟᱨᱟᱝ ᱚᱱᱚᱞᱮ ᱚᱞ ᱟᱠᱟᱫ ᱛᱟᱦᱮᱱᱟ ᱟᱨ ᱩᱱᱤᱭᱟᱜ 11 ᱟᱨ 12 ᱯᱷᱮᱵᱽᱨᱩᱣᱟᱨᱤ ᱥᱚᱝᱥᱠᱚᱨᱚᱱ ᱨᱮ ᱪᱷᱟᱯᱟ ᱞᱮᱱᱟ᱾ ᱫᱚᱥᱟᱨ ᱚᱱᱚᱬᱦᱮ ᱱᱚᱣᱟ ᱧᱮᱞ ᱧᱟᱢᱚᱜ ᱠᱟᱱᱟ, ᱚᱱᱟ ᱫᱚ ᱚᱱᱚᱬᱦᱮ ᱨᱮ ᱛᱟᱦᱮᱸ ᱠᱟᱱᱟ, ᱟᱢᱜᱮ ᱛᱤᱞᱠᱟᱹ ᱵᱟᱵᱟ᱾ ᱚᱞ ᱥᱚᱫᱚᱨ ᱟᱠᱟᱫᱼᱟᱭ ᱢᱟᱱᱚᱛᱟᱱ ᱵᱤᱱᱚᱭᱞᱟᱞ ᱢᱟᱨᱟᱱᱰᱤ, ᱯᱨᱤᱛᱤᱭᱟᱹ, ᱵᱟᱫᱚᱞᱤᱜᱟᱲ, ᱥᱚᱝᱜᱨᱟᱢᱯᱩᱨ, ᱛᱟᱞ ᱯᱟᱦᱟᱲᱤ, ᱞᱤᱛᱤᱯᱟᱲᱟ, ᱯᱟᱹᱠᱩᱲ ᱠᱷᱚᱱᱟᱜ ᱮ ᱚᱞ ᱟᱠᱟᱫ ᱛᱟᱦᱮᱱᱟ ᱵᱟᱵᱟ ᱛᱤᱞᱠᱟᱹ ᱢᱟᱹᱡᱷᱤ ᱧᱩᱛᱩᱢ ᱛᱮ᱾ ᱛᱮᱥᱟᱨᱟᱜ ᱧᱮᱞ ᱠᱮᱭᱟ ᱥᱚᱝᱥᱠᱚᱨᱚᱱ, ᱛᱤᱞᱚᱠᱯᱩᱨ ᱨᱮᱱ ᱦᱩᱞᱜᱟᱹᱨᱤᱭᱟᱹ, ᱯᱷᱮᱢᱟᱥ ᱱᱟᱢᱡᱟᱫᱤ ᱚᱱᱚᱞᱤᱭᱟᱹ ᱢᱟᱱᱚᱛᱟᱱ ᱥᱤᱵᱞᱟᱞ ᱢᱟᱨᱟᱱᱰᱤ ᱵᱮᱪᱟᱨᱟ ᱱᱚᱣᱟ ᱚᱞ ᱥᱚᱫᱚᱨ ᱟᱠᱟᱫ ᱛᱟᱦᱮᱱᱟ᱾ ᱟᱨ ᱯᱩᱱᱟᱜ ᱫᱚ ᱤᱧ ᱜᱮ ᱢᱟᱱᱪᱟᱱ ᱦᱟᱸᱥᱫᱟ, ᱨᱟᱡᱽᱜᱷᱟᱴ, ᱵᱷᱟᱜᱚᱞᱯᱩᱨ, ᱢᱤᱫᱴᱮᱱ ᱦᱩᱰᱤᱧ ᱠᱟᱹᱦᱱᱤ ᱢᱮᱱ ᱠᱟᱛᱮᱧ ᱚᱞ ᱥᱚᱫᱚᱨ ᱟᱠᱟᱫ ᱛᱟᱦᱮᱱᱟ ᱵᱟᱵᱟ ᱛᱤᱞᱠᱟ ᱢᱟᱹᱡᱷᱤᱭᱟᱜ ᱡᱚᱭᱚᱱᱛᱤ ᱫᱤᱥᱟᱹᱛᱮ᱾ ᱵᱟᱵᱟ ᱛᱤᱞᱠᱟ ᱢᱟᱹᱡᱷᱤ ᱟᱹᱰᱤ ᱢᱟᱱᱚᱛ ᱥᱟᱞᱟᱜ ᱛᱤᱞᱠᱟᱹ ᱢᱟᱹᱡᱷᱤ ᱵᱚᱱ ᱢᱮᱛᱟᱣᱟᱭ ᱠᱟᱱᱟ᱾ ᱦᱟᱞᱟᱝᱠᱤ ᱤᱛᱤᱦᱟᱥᱮ ᱢᱮᱱᱮᱫ ᱠᱟᱱᱟ, ᱛᱤᱱ ᱡᱚᱠᱷᱟᱱ ᱩᱱᱤᱭᱟᱜ ᱥᱟᱦᱟᱫᱚᱛ ᱦᱩᱭᱩᱜ ᱠᱟᱱ ᱛᱟᱦᱮᱱᱟ, ᱢᱚᱴᱷᱮ 35 ᱵᱚᱪᱷᱚᱨ ᱨᱮᱱ ᱡᱩᱣᱟᱹᱱ ᱫᱤᱞᱜᱟᱹᱨᱤᱭᱟᱹᱭ ᱛᱟᱦᱮᱸ ᱠᱟᱱᱟ᱾ ᱢᱮᱱᱠᱷᱟᱱ ᱱᱚᱰᱮ ᱞᱟᱹᱭ ᱥᱟᱱᱟᱭᱤᱧᱟᱹ, ᱥᱤᱵᱞᱟᱞ ᱢᱟᱨᱟᱱᱰᱤᱭᱟᱜ ᱚᱱᱚᱬᱦᱮ ᱨᱮ ᱪᱮᱫ ᱮ ᱢᱮᱱᱮᱫ ᱠᱟᱱᱟ? ᱢᱮᱱᱮᱫ ᱠᱟᱱᱟᱭ, ᱢᱮᱫ ᱛᱮ ᱟᱞᱚᱢ ᱡᱩᱨᱤᱧᱟᱹ ᱢᱟᱭᱟᱢ, ᱟᱞᱚᱢ ᱡᱩᱨᱤ ᱦᱟᱨᱛᱟ, ᱵᱟᱱᱟᱢ ᱨᱮᱭᱟᱜ ᱛᱟᱨ ᱡᱩᱨᱤᱜᱼᱟ ᱨᱮᱛᱟ ᱨᱮᱛᱟ᱾ ᱪᱮᱫ ᱤᱝᱨᱮᱡᱽ ᱢᱟᱭᱟᱝ ᱵᱟᱝ ᱛᱟᱦᱮᱸ ᱠᱟᱱᱟ ᱟᱨᱟᱜ? ᱪᱮᱠᱟ ᱛᱮᱠᱚ ᱥᱟᱣᱫᱟ ᱠᱮᱫ ᱛᱟᱵᱚᱱᱟ ᱚᱲᱟᱜ ᱫᱩᱣᱟᱹᱨ? ᱛᱤᱱᱟᱹᱜ ᱞᱮᱠᱟᱱᱟᱜ ᱵᱟᱝᱮᱢ ᱵᱟᱲᱮᱢ ᱞᱮᱠᱷᱟᱱᱮᱱ ᱱᱟᱦᱟᱪᱟᱨ, ᱥᱟᱦᱟᱣ ᱛᱮ ᱢᱮᱫ ᱫᱟᱜ ᱡᱚᱨᱚᱜ ᱡᱷᱟᱨ ᱡᱷᱟᱨ᱾ ᱱᱚᱜᱼᱚ ᱱᱚᱝᱠᱟᱭ ᱥᱟᱡᱟᱣ ᱟᱠᱟᱫ ᱛᱟᱦᱮᱱᱟ᱾ ᱚᱱᱚᱬᱦᱮ ᱟᱨᱦᱚᱸᱧ ᱞᱟᱹᱭ ᱥᱚᱫᱚᱨᱟ᱾ ᱵᱟᱵᱟ ᱛᱤᱞᱠᱟ ᱢᱟᱹᱡᱷᱤᱭᱟᱜ ᱚᱱᱚᱬᱦᱮ ᱚᱞ ᱥᱚᱫᱚᱨ ᱟᱠᱟᱫᱼᱟ ᱢᱟᱱᱚᱛᱟᱱ ᱵᱤᱱᱚᱭᱞᱟᱞ ᱢᱟᱨᱟᱱᱰᱤ᱾ ᱟᱹᱰᱤ ᱦᱩᱰᱤᱧ ᱦᱩᱰᱤᱧ ᱚᱠᱠᱷᱚᱨ ᱠᱟᱱᱛᱮ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱤᱧ ᱵᱷᱟᱜᱚᱞᱯᱩᱨ ᱨᱮ ᱨᱟᱡᱽᱜᱷᱟᱴ ᱪᱮᱫᱟᱜ ᱤᱧ ᱧᱩᱛᱩᱢ ᱠᱮᱫᱟ, ᱚᱱᱟ ᱟᱹᱰᱤ ᱦᱩᱰᱤᱧ ᱠᱟᱹᱦᱱᱤ ᱠᱟᱱᱟ᱾ ᱞᱟᱹᱭᱮᱫ ᱠᱟᱹᱱᱟᱹᱧ, ᱜᱚᱰᱰᱟ ᱠᱷᱚᱱ ᱵᱷᱟᱜᱚᱞᱯᱩᱨ 1983 ᱥᱟᱞ ᱨᱮ ᱯᱟᱹᱦᱤᱞ ᱫᱷᱟᱣ ᱤᱧ ᱥᱮᱴᱮᱨ ᱞᱮᱱᱟ᱾ ᱨᱮᱞᱣᱮ ᱥᱴᱮᱥᱚᱱ ᱥᱩᱨ ᱥᱚᱨᱠᱟᱨᱤ ᱵᱟᱥ ᱥᱴᱮᱱᱰ ᱠᱷᱚᱱ ᱴᱨᱟᱢᱴᱟᱢ ᱨᱤᱠᱥᱟᱣᱟᱞᱟ ᱛᱤᱞᱠᱟ ᱢᱟᱹᱡᱷᱤ, ᱛᱤᱞᱠᱟ ᱢᱟᱹᱡᱷᱤ ᱠᱚ ᱦᱚᱦᱚᱭᱮᱫ ᱠᱟᱱ ᱛᱟᱦᱮᱱᱟ᱾ ᱯᱟᱹᱦᱤᱞ ᱫᱷᱟᱣ ᱛᱤᱞᱠᱟ ᱢᱟᱹᱡᱷᱤ ᱪᱚᱠ ᱥᱮᱴᱮᱨ ᱞᱮᱱ ᱨᱮ ᱢᱤᱫ ᱢᱟᱨᱟᱝ ᱢᱩᱨᱛᱤ ᱟᱜᱼᱥᱟᱨ ᱯᱚᱪᱷᱤᱢ ᱥᱮᱡ ᱮ ᱛᱮᱨᱟᱝ ᱟᱠᱟᱫ᱾ ᱛᱟᱨᱮᱱ ᱨᱮ ᱟᱜᱼᱥᱟᱨ ᱥᱟᱨ ᱯᱟᱹᱧᱪᱤ ᱰᱮᱸᱜᱟ ᱜᱩᱱᱴᱷᱤ ᱛᱮ, ᱵᱚᱦᱚᱜ ᱨᱮ ᱞᱚᱵᱚᱭ ᱫᱟᱹᱲᱦᱤ, ᱢᱮᱫᱦᱟ ᱞᱩᱴᱤ, ᱠᱚᱲᱟᱢ ᱚᱥᱟᱨ, ᱢᱤᱫ ᱥᱟᱛᱟᱦᱟᱜ ᱛᱮ ᱡᱚᱦᱟᱨ ᱠᱟᱛᱮ ᱵᱟᱵᱟ ᱛᱤᱞᱠᱟᱹ ᱢᱟᱹᱡᱷᱤ ᱡᱚᱦᱟᱨ ᱟᱫᱮᱭᱟ᱾ ᱱᱚᱣᱟ ᱢᱩᱨᱛᱤ ᱫᱚ ᱫᱷᱟᱱᱮ ᱠᱤᱥᱠᱩ ᱟᱹᱭᱩᱨ ᱨᱮ ᱜᱟᱱᱫᱷᱤ ᱡᱚᱭᱚᱱᱛᱤ ᱥᱚᱛᱟᱵᱫᱤ ᱥᱚᱢᱟᱨᱳᱦ 2 ᱚᱠᱴᱳᱵᱚᱨ 1969 ᱨᱮ ᱵᱮᱱᱟᱣ ᱞᱮᱱᱟ, ᱢᱮᱛᱟᱜ ᱢᱮ ᱟᱱᱟᱵᱚᱨᱚᱱ ᱞᱮᱱᱟ ᱯᱟᱹᱦᱤᱞ ᱫᱚᱢ᱾ 10 ᱡᱟᱱᱩᱣᱟᱨᱤ 1992 ᱨᱮ ᱵᱷᱟᱜᱚᱞᱯᱩᱨ ᱵᱤᱥᱣᱚᱵᱤᱫᱽᱭᱟᱞᱚᱭ ᱫᱚ ᱛᱤᱞᱠᱟ ᱢᱟᱹᱡᱷᱤ ᱵᱤᱥᱣᱚᱵᱤᱫᱽᱭᱟᱞᱚᱭ ᱧᱩᱛᱩᱢ ᱠᱚ ᱫᱚᱦᱚ ᱠᱮᱫᱟ᱾ 1 ᱡᱩᱱ 2023, 1 ᱡᱩᱱ 2023 ᱨᱮ ᱵᱷᱟᱜᱚᱞᱯᱩᱨ ᱤᱧ ᱥᱮᱴᱮᱨ ᱞᱮᱱ ᱨᱮ ᱱᱚᱜᱚᱨ ᱯᱟᱞᱤᱠᱟ ᱛᱟᱹᱨᱤ ᱨᱮ ᱵᱷᱟᱜᱚᱞᱯᱩᱨ ᱥᱢᱟᱨᱴ ᱥᱤᱴᱤ ᱯᱟᱦᱴᱟ ᱠᱷᱚᱱ ᱛᱤᱞᱠᱟ ᱢᱟᱹᱡᱷᱤ ᱢᱩᱨᱛᱤ ᱟᱨᱚ ᱯᱷᱮᱨᱟᱣ ᱞᱟᱹᱜᱤᱫ ᱠᱚ ᱚᱪᱚᱜ ᱟᱠᱟᱫ ᱛᱟᱦᱮᱱᱟ᱾ ᱵᱷᱟᱜᱚᱞᱯᱩᱨ ᱟᱹᱰᱤ ᱦᱩᱞᱟᱹᱥ ᱵᱷᱟᱸᱜᱟ ᱟᱹᱭᱠᱟᱹᱣ ᱮᱱᱟ᱾ 13 ᱟᱜᱚᱥᱴ 2023 ᱦᱤᱞᱳᱜ ᱵᱟᱵᱟ ᱛᱤᱞᱠᱟ ᱢᱟᱹᱡᱷᱤ ᱱᱟᱣᱟ ᱢᱩᱨᱛᱤ ᱠᱚ ᱛᱷᱟᱯᱱᱟ ᱨᱩᱣᱟᱹᱲ ᱠᱮᱫᱮᱭᱟ᱾ ᱨᱟᱡᱽᱜᱷᱟᱴ ᱵᱷᱟᱜᱚᱞᱯᱩᱨ ᱜᱚᱨᱚᱵᱽ ᱥᱟᱞᱟᱜ ᱵᱷᱟᱱ ᱵᱷᱟᱱ ᱟᱴᱠᱟᱨᱚᱜ ᱠᱟᱱᱟ᱾ ᱡᱚᱦᱟᱨ ᱵᱟᱵᱟ ᱛᱤᱞᱠᱟ ᱢᱟᱹᱡᱷᱤ᱾ ᱛᱚᱵᱮ ᱤᱧᱟᱹᱜ ᱢᱮᱱ ᱨᱮᱭᱟᱜ ᱢᱚᱛᱞᱚᱵ ᱫᱚ, ᱡᱩᱫᱤ ᱥᱟᱱᱛᱟᱞ ᱮᱠᱥᱯᱨᱮᱥ ᱱᱚᱣᱟ ᱨᱮ ᱟᱭᱟᱜ ᱴᱷᱟᱶ ᱵᱟᱭ ᱮᱢ ᱞᱮᱠᱷᱟᱱ, ᱦᱩᱭ ᱫᱟᱲᱮᱭᱟᱜ ᱛᱮᱦᱮᱧ ᱵᱟᱵᱟ ᱛᱤᱞᱠᱟᱹ ᱢᱟᱹᱡᱷᱤ ᱵᱟᱝᱵᱚᱱ ᱫᱤᱥᱟᱹ ᱠᱮ, ᱵᱟᱝᱵᱚᱱ ᱵᱟᱰᱟᱭ ᱠᱮ᱾ ᱟᱫᱚ ᱛᱮᱦᱮᱧ ᱥᱳᱥᱟᱞ ᱢᱤᱰᱤᱭᱟ ᱟᱵᱚ ᱞᱟᱹᱜᱤᱫ ᱫᱟᱨᱣᱟᱡᱟᱭ ᱠᱷᱩᱞᱟᱹᱣ ᱠᱟᱜᱼᱟ, ᱚᱱᱟᱨᱮ ᱟᱵᱚ ᱵᱚᱱ ᱮᱢ ᱫᱟᱲᱮᱭᱟᱜ ᱠᱟᱱᱟ, ᱟᱵᱚ ᱵᱚᱱ ᱥᱚᱫᱚᱨ ᱫᱟᱲᱮᱭᱟᱜ ᱠᱟᱱᱟ᱾ ᱡᱟᱭᱦᱳᱠ, ᱛᱮᱦᱮᱧ ᱱᱚᱣᱟ ᱜᱮ ᱤᱧᱟᱹᱜ ᱞᱟᱹᱭ ᱨᱮᱭᱟᱜ ᱢᱮᱱ ᱫᱚ ᱛᱟᱦᱮᱸ ᱠᱟᱱᱟ, ᱵᱟᱵᱟ ᱛᱤᱞᱠᱟᱹ ᱢᱟᱹᱡᱷᱤ ᱨᱮᱭᱟᱜ ᱡᱟᱦᱟᱸ ᱢᱤᱫᱴᱮᱡ ᱠᱷᱟᱥ ᱠᱷᱟᱥ ᱡᱤᱱᱤᱥ ᱤᱧ ᱞᱟᱹᱭ ᱠᱮᱫ, ᱵᱟᱵᱟ ᱛᱤᱞᱠᱟᱹ ᱢᱟᱹᱡᱷᱤ ᱭᱟᱜ ᱥᱴᱮᱪᱩ ᱫᱚ ᱮᱭᱥᱮ ᱛᱮᱭᱥᱮ ᱫᱚ ᱵᱟᱝ ᱵᱮᱱᱟᱣ ᱠᱟᱱᱟᱧ ᱢᱮᱱ ᱠᱮᱫᱟ, ᱫᱷᱟᱱᱮ ᱠᱤᱥᱠᱩᱣᱟᱜ ᱟᱹᱭᱩᱨ ᱨᱮ ᱜᱟᱱᱫᱷᱤ ᱡᱚᱭᱚᱱᱛᱤ ᱥᱚᱛᱟᱵᱫᱤ ᱥᱚᱢᱟᱨᱳᱦ 2 ᱚᱠᱴᱳᱵᱚᱨ 1969 ᱤᱥᱣᱤ ᱨᱮ ᱢᱩᱨᱛᱤ ᱨᱮᱭᱟᱜ ᱟᱱᱟᱵᱚᱨᱚᱱ ᱦᱩᱭ ᱞᱮᱱᱟ᱾ ᱫᱚᱥᱟᱨᱤᱧ ᱞᱟᱹᱭ ᱠᱮᱫ ᱛᱟᱵᱚᱱᱟ ᱵᱷᱟᱜᱚᱞᱯᱩᱨ ᱵᱤᱥᱥᱚᱵᱤᱫᱽᱫᱟᱞᱚᱭ ᱨᱮᱭᱟᱜ ᱧᱩᱛᱩᱢ ᱟᱹᱨᱩ ᱯᱷᱮᱨᱟᱣ ᱠᱟᱛᱮ ᱚᱱᱟ ᱫᱚ 1992 ᱨᱮ ᱛᱤᱞᱠᱟ ᱢᱟᱹᱡᱷᱤ ᱵᱤᱥᱥᱚᱵᱤᱫᱽᱫᱟᱞᱚᱭ ᱧᱩᱛᱩᱢ ᱛᱮ ᱧᱩᱛᱩᱢ ᱧᱩᱢ ᱮᱱᱟ᱾ ᱟᱨ ᱦᱳᱭ, ᱢᱤᱫ ᱡᱤᱱᱤᱥᱤᱧ ᱞᱟᱹᱭ ᱠᱮᱫᱟ, 13 ᱟᱜᱚᱥᱴ 2023 ᱨᱮ ᱛᱤᱞᱠᱟ ᱢᱟᱹᱡᱷᱤᱭᱟᱜ ᱱᱟᱣᱟ ᱢᱩᱨᱛᱤ ᱯᱩᱱᱚᱨ ᱟᱱᱟᱵᱚᱨᱚᱱ ᱮᱱᱟ᱾ ᱟᱨ ᱱᱚᱣᱟ ᱨᱮᱭᱟᱜ ᱥᱨᱮᱭ ᱫᱚ ᱵᱷᱟᱜᱚᱞᱯᱩᱨ ᱨᱮ ᱡᱟᱦᱟᱸᱭ ᱛᱤᱞᱠᱟ ᱢᱟᱹᱡᱷᱤ ᱢᱩᱨᱢᱩ ᱥᱩᱥᱟᱹᱨ ᱵᱟᱹᱭᱥᱤ ᱵᱷᱟᱜᱚᱞᱯᱩᱨ ᱢᱮᱱᱟᱜᱼᱟ, ᱱᱚᱣᱟ ᱟᱹᱰᱤ ᱢᱟᱨᱟᱝ ᱥᱨᱮᱭᱮ ᱧᱟᱢᱮᱫ ᱠᱟᱱᱟ᱾ ᱡᱟᱭᱦᱳᱠ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫ ᱠᱟᱱᱟ᱾ ᱤᱧ ᱢᱟᱱᱪᱟᱱ ᱦᱟᱸᱥᱫᱟ ᱢᱟᱯᱟᱱᱡᱤᱭᱟᱜ ᱟᱨ ᱢᱤᱫ ᱫᱚᱢ ᱦᱩᱞ ᱡᱚᱦᱟᱨ, ᱥᱟᱹᱜᱩᱱ ᱡᱚᱦᱟᱨ ᱵᱟᱵᱟ ᱛᱤᱞᱠᱟ ᱢᱟᱹᱡᱷᱤᱭᱟᱜ ᱱᱟᱜᱟᱢ ᱥᱚᱫᱚᱨ ᱞᱟᱹᱜᱤᱫ ᱛᱮ ᱟᱯᱮᱭᱟᱜ ᱠᱟᱛᱷᱟ ᱠᱚᱢᱮᱱᱴᱥ ᱢᱟᱫᱽᱫᱷᱚᱢ ᱛᱮ ᱵᱟᱰᱟᱭ ᱥᱟᱱᱟᱧᱟ᱾ ᱡᱚᱦᱟᱨ ᱵᱟᱵᱟ ᱛᱤᱞᱠᱟ ᱢᱟᱹᱡᱷᱤ, ᱡᱚᱦᱟᱨ᱾